ᱵᱮᱱᱟᱭᱟ᱾ ᱱᱮᱛᱟᱨ ᱫᱚ ᱟᱫᱚ ᱪᱩᱨᱩᱡ ᱫᱚ ᱵᱟᱭ ᱜᱟᱱᱚᱜ ᱠᱟᱱᱟ, ᱡᱟᱦᱟᱸ ᱞᱮᱠᱟ ᱟᱵᱚ ᱠᱷᱚᱸᱰ ᱵᱚᱱ ᱠᱷᱚᱸᱰᱟ, ᱚᱱᱠᱟ ᱫᱚ ᱟᱫᱚ ᱵᱟᱠᱚ ᱪᱩᱨᱩᱡᱮᱜᱼᱟ ᱱᱮᱛᱟᱨ ᱵᱟᱹᱦᱩ ᱠᱩᱲᱤ ᱫᱚ᱾ ᱥᱮᱛᱟᱜ ᱨᱮ ᱜᱟᱛᱮ ᱠᱚ ᱠᱟᱹᱢᱤ ᱵᱟᱲᱟ ᱦᱩᱭᱩᱜ ᱠᱟᱱᱟ᱾ ᱥᱮᱛᱟᱜ ᱵᱮᱲᱟ ᱢᱟ ᱡᱚᱛᱚ ᱦᱚᱲᱟᱜ ᱜᱮ ᱠᱟᱹᱢᱤ ᱛᱟᱦᱮᱱ ᱜᱮᱭᱟ, ᱟᱨ ᱟᱹᱞᱤᱧ ᱦᱚᱸ ᱥᱮᱛᱟᱜ ᱥᱮᱛᱟᱜ ᱟᱹᱰᱤ ᱜᱟᱱ ᱞᱤᱧ ᱠᱟᱹᱢᱤ ᱵᱟᱲᱟ ᱜᱚᱫ ᱠᱮᱜᱼᱟ᱾ ᱟᱨᱦᱚᱸ ᱞᱤᱧ ᱯᱷᱨᱮᱥ ᱵᱟᱲᱟᱭᱮᱱ ᱛᱮ ᱟᱨᱦᱚᱸ ᱱᱤᱛᱚᱜ ᱞᱤᱧ ᱠᱟᱹᱢᱤ ᱵᱟᱲᱟᱭᱮᱜᱼᱟ᱾ ᱠᱟᱹᱢᱤ ᱢᱟ ᱚᱱᱠᱟ ᱵᱟᱭ ᱪᱟᱵᱟᱜ ᱜᱮᱭᱟ ᱚᱲᱟᱜ ᱨᱮᱢᱟ᱾ ᱟᱨ ᱟᱞᱮ ᱥᱮᱱ ᱫᱚ ᱟᱹᱰᱤ ᱡᱳᱨ ᱩᱫᱽᱜᱟᱹᱨ ᱵᱩᱡᱷᱟᱹᱜ ᱠᱟᱱᱟ᱾ ᱥᱮᱛᱟᱜ ᱢᱟᱭ ᱡᱟᱹᱯᱩᱫ ᱠᱮᱜᱼᱟ, ᱟᱨᱦᱚᱸ ᱱᱤᱛᱚᱜ ᱫᱚ ᱩᱫᱽᱜᱟᱹᱨ ᱜᱮ ᱵᱩᱡᱷᱟᱹᱜ ᱠᱟᱱᱟ᱾ ᱱᱤᱛᱚᱜ ᱫᱚ ᱱᱟᱦᱟᱜ ᱮ ᱥᱤᱛᱩᱝ ᱟᱠᱟᱫ ᱟᱞᱮ ᱥᱮᱫ ᱫᱚ᱾ ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱚᱣᱟ ᱱᱟᱣᱟ ᱵᱞᱚᱜ ᱵᱷᱤᱰᱤᱭᱳ ᱨᱮ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱹᱞᱤᱧ ᱢᱟ ᱱᱟᱯᱟᱭ ᱜᱮ ᱢᱮᱱᱟᱜ ᱞᱤᱧᱟ᱾ ᱟᱥᱟᱭᱮᱫ ᱟᱹᱞᱤᱧ ᱟᱯᱮ ᱠᱚᱦᱚᱸ ᱱᱟᱯᱟᱭ ᱨᱮᱜᱮ ᱯᱟᱞᱮ ᱢᱮᱱᱟᱜ ᱯᱮᱭᱟ᱾ ᱜᱟᱛᱮ ᱠᱚ, ᱱᱤᱛᱚᱜ ᱢᱟ ᱠᱟᱹᱢᱤ ᱠᱚ ᱰᱷᱮᱨ ᱵᱟᱲᱟ ᱧᱚᱜ ᱟᱠᱟᱱᱟ᱾ ᱠᱟᱨᱛᱤᱠ ᱢᱟᱥ ᱦᱚᱸ ᱥᱴᱟᱨᱴ ᱟᱠᱟᱱᱟ, ᱮᱱᱠᱷᱟᱱ ᱚᱲᱟᱜ ᱠᱚ ᱥᱟᱯᱷᱟ ᱵᱟᱲᱟ ᱠᱟᱛᱮ ᱫᱤᱱ ᱜᱮ ᱨᱚᱝᱜᱳᱞᱤ ᱵᱮᱱᱟᱣ ᱦᱩᱭᱩᱜᱼᱟ᱾ ᱟᱨ ᱦᱚᱞᱟ ᱢᱟᱫᱷᱮᱨ ᱞᱤᱧ ᱵᱮᱱᱟᱣ ᱠᱮᱫ ᱜᱮᱭᱟ ᱨᱚᱝᱜᱳᱞᱤ, ᱟᱹᱰᱤ ᱜᱟᱱ ᱨᱚᱝᱜᱳᱞᱤ ᱛᱟᱹᱞᱤᱧ ᱢᱮᱱᱟᱜ ᱜᱮᱭᱟ, ᱟᱨᱦᱚᱸ ᱨᱚᱝᱜᱳᱞᱤ ᱵᱮᱱᱟᱣ ᱦᱩᱭᱩᱜᱼᱟ᱾ ᱟᱨ ᱱᱤᱛᱚᱜ ᱫᱚ ᱫᱟᱠᱟ ᱠᱚᱞᱤᱧ ᱪᱚᱸᱫᱟ ᱟᱠᱟᱜᱼᱟ᱾ ᱠᱤᱪᱮᱱ ᱥᱮᱫ ᱞᱤᱧ ᱤᱫᱤ ᱯᱮᱭᱟ, ᱫᱮᱠᱷᱟᱣ ᱯᱮᱭᱟᱞᱤᱧ ᱱᱤᱛᱚᱜ ᱪᱮᱫ ᱠᱚᱞᱤᱧ ᱪᱚᱸᱫᱟ ᱵᱟᱲᱟᱭᱮᱫᱼᱟ, ᱪᱮᱫ ᱠᱚᱫᱚ ᱵᱟᱝᱜᱮ᱾ ᱜᱟᱛᱮ ᱠᱚ, ᱱᱚᱜᱼᱚᱭ ᱫᱟᱠᱟ ᱛᱟᱹᱞᱤᱧ ᱤᱥᱤᱱ ᱦᱩᱭᱩᱜ ᱠᱟᱱᱟ᱾ ᱱᱚᱰᱮ ᱫᱚᱯᱮ ᱧᱮᱞ ᱫᱟᱲᱮᱭᱟᱜ ᱠᱟᱱ ᱜᱮᱭᱟ, ᱵᱮᱸᱜᱟᱲ ᱠᱚ, ᱠᱚᱸᱰᱷᱟ ᱠᱚ, ᱛᱟᱨᱯᱚᱨᱮ ᱟᱹᱞᱩ ᱠᱚᱞᱤᱧ ᱜᱮᱫ ᱟᱠᱟᱜᱼᱟ᱾ ᱰᱟᱞᱢᱟ ᱱᱟᱦᱟᱜ ᱞᱤᱧ ᱵᱮᱱᱟᱣ ᱛᱮᱦᱮᱧ ᱫᱚ᱾ ᱟᱨ ᱱᱚᱰᱮ ᱫᱚ ᱟᱫᱟ ᱞᱤᱧ ᱠᱩᱴᱟᱹᱢ ᱠᱟᱛᱮ ᱞᱤᱧ ᱫᱚᱦᱚ ᱟᱠᱟᱜᱼᱟ᱾ ᱱᱚᱜᱼᱚ ᱱᱚᱝᱠᱟ ᱠᱟᱹᱢᱤ ᱵᱟᱲᱟ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱨᱚᱝᱜᱳᱞᱤ ᱞᱤᱧ ᱵᱮᱱᱟᱣ, ᱫᱟᱠᱟ ᱦᱚᱸᱞᱤᱧ ᱪᱚᱸᱫᱟ ᱟᱠᱟᱜᱼᱟ, ᱱᱚᱛᱮ ᱨᱚᱝᱜᱳᱞᱤ ᱵᱮᱱᱟᱣ ᱦᱚᱸᱞᱤᱧ ᱮᱦᱚᱵᱟ, ᱵᱟᱠᱷᱟᱱ ᱠᱟᱹᱢᱤ ᱛᱟᱹᱞᱤᱧ ᱵᱟᱭ ᱪᱟᱵᱟᱜᱼᱟ᱾ ᱟᱨᱦᱚᱸ ᱯᱩᱡᱟᱹ ᱵᱟᱲᱟ ᱠᱟᱛᱮ ᱡᱚᱢ ᱵᱟᱲᱟ ᱦᱩᱭᱩᱜᱼᱟ ᱜᱟᱛᱮ ᱠᱚ᱾ ᱟᱹᱞᱤᱧ ᱫᱮᱠᱷᱟᱣ ᱟᱯᱮᱭᱟ ᱛᱤᱱᱟᱹᱜ ᱰᱷᱮᱨ ᱨᱚᱝᱜᱳᱞᱤ ᱛᱟᱹᱞᱤᱧ ᱟᱨᱦᱚᱸ ᱥᱟᱨᱮᱡ ᱟᱠᱟᱱ ᱜᱮᱭᱟ᱾ ᱟᱨᱦᱚᱸ ᱦᱚᱞᱟ ᱢᱟᱫᱷᱮᱨ ᱦᱚᱸ ᱨᱚᱝᱜᱳᱞᱤ ᱞᱤᱧ ᱵᱮᱱᱟᱣ ᱞᱮᱜᱼᱟ, ᱟᱨᱦᱚᱸ ᱟᱹᱰᱤ ᱜᱟᱱ ᱜᱮ ᱨᱚᱝᱜᱳᱞᱤ ᱛᱟᱹᱞᱤᱧ ᱢᱮᱱᱟᱜᱼᱟ᱾ ᱟᱨ ᱰᱟᱵᱟ ᱨᱮ ᱟᱹᱰᱤ ᱜᱟᱱ ᱪᱟᱵᱟ ᱞᱮᱱᱟ, ᱚᱱᱟ ᱠᱚᱞᱤᱧ ᱯᱮᱨᱮᱡ ᱨᱩᱣᱟᱹᱲ ᱠᱮᱫ ᱛᱮ ᱟᱨᱦᱚᱸ ᱱᱟᱦᱟᱜ ᱱᱤᱛᱚᱜ ᱫᱚ ᱵᱮᱱᱟᱣ ᱵᱟᱲᱟ ᱦᱩᱭᱩᱜᱼᱟ᱾ ᱟᱹᱞᱤᱧᱟᱜ ᱨᱚᱝᱜᱳᱞᱤ ᱞᱤᱧ ᱫᱮᱠᱷᱟᱣ ᱯᱮᱭᱟ ᱟᱨᱦᱚᱸ ᱛᱤᱱᱟᱹᱜ ᱰᱷᱮᱨ ᱛᱟᱹᱞᱤᱧ ᱢᱮᱱᱟᱜᱼᱟ᱾ ᱜᱟᱛᱮ ᱠᱚ, ᱧᱮᱞ ᱯᱮ, ᱟᱨᱦᱚᱸ ᱩᱱᱟᱹᱜ ᱰᱷᱮᱨ ᱢᱮᱱᱟᱜ ᱜᱮᱭᱟ᱾ ᱟᱨ 10-12ᱴᱤ ᱯᱮᱠᱮᱴ ᱜᱟᱱ ᱢᱮᱱᱟᱜᱼᱟ ᱨᱚᱝᱜᱳᱞᱤ᱾ ᱜᱟᱛᱮ ᱠᱚ, ᱱᱤᱛᱚᱜ ᱫᱚ ᱟᱹᱞᱩ ᱯᱚᱴᱚᱞ ᱞᱤᱧ ᱵᱷᱟᱡᱟᱭᱮᱫᱼᱟ᱾ ᱰᱟᱞᱢᱟ ᱩᱛᱩ ᱫᱚᱞᱤᱧ ᱤᱥᱤᱱ ᱠᱮᱜᱼᱟ᱾ ᱟᱨᱦᱚᱸ ᱨᱚᱝᱜᱳᱞᱤ ᱵᱮᱱᱟᱣ ᱟᱹᱣᱨᱤ ᱦᱩᱭᱩᱜ ᱜᱮᱭᱟ᱾ ᱱᱚᱣᱟ ᱞᱤᱧ ᱤᱥᱤᱱ ᱦᱩᱭ ᱜᱚᱫ ᱞᱮᱠᱷᱟᱱ ᱟᱫᱚ ᱟᱨᱦᱚᱸ ᱨᱚᱝᱜᱳᱞᱤ ᱵᱮᱱᱟᱣ᱾ ᱨᱚᱝᱜᱳᱞᱤ ᱞᱤᱧ ᱵᱮᱱᱟᱣ᱾ ᱱᱤᱛᱚᱜ ᱫᱚ ᱠᱚᱞᱚᱨ ᱠᱚᱞᱤᱧ ᱟᱹᱜᱩᱭᱮᱫ ᱠᱚᱣᱟ᱾ ᱟᱨᱮ ᱦᱤᱨᱤᱡᱚᱜ ᱠᱟᱱᱟ ᱱᱚᱣᱟ ᱦᱚᱸ᱾ ᱟᱨ ᱦᱚᱨᱚᱵᱚᱨᱚ ᱵᱮᱱᱟᱣ ᱦᱩᱭᱩᱜᱼᱟ᱾ ᱟᱹᱰᱤ ᱜᱟᱱ ᱞᱮᱴ ᱦᱩᱭ ᱤᱫᱤᱭᱮᱱᱟ ᱛᱮᱦᱮᱧ ᱫᱚ᱾ ᱟᱨᱚ ᱚᱲᱟᱜ ᱨᱮ ᱩᱱᱟᱹᱜ ᱜᱟᱱ ᱠᱟᱹᱢᱤ ᱠᱚ ᱢᱮᱱᱟᱜᱼᱟ, ᱪᱚᱸᱫᱟ ᱵᱟᱲᱟ ᱠᱚ ᱵᱟᱹᱠᱤ ᱟᱠᱟᱱ ᱜᱮᱭᱟ᱾ ᱜᱟᱛᱮ ᱠᱚ, ᱱᱤᱛᱚᱜ ᱦᱚᱸ ᱠᱤᱱ ᱪᱷᱩᱴᱟᱹᱣ ᱠᱟᱱᱟ ᱛᱮᱦᱮᱧ ᱦᱚᱸ᱾ ᱫᱤᱱ ᱜᱮ ᱱᱚᱣᱟ ᱵᱮᱱᱟᱣ ᱠᱤᱱ ᱪᱷᱩᱴᱟᱹᱣ ᱠᱟᱱᱟ᱾ ᱛᱤᱱᱟᱹᱜ ᱫᱤᱱ ᱵᱮᱱᱟᱣ ᱦᱩᱭᱩᱜᱼᱟ, ᱤᱱᱟᱹᱜ, 4-5 ᱫᱤᱱ ᱠᱚ ᱵᱮᱱᱟᱭᱟ᱾ ᱱᱮᱛᱟᱨ ᱫᱚ ᱟᱫᱚ ᱪᱩᱨᱩᱡ ᱫᱚ ᱵᱟᱭ ᱜᱟᱱᱚᱜ ᱠᱟᱱᱟ, ᱡᱟᱦᱟᱸ ᱞᱮᱠᱟ ᱟᱵᱚ ᱠᱷᱚᱸᱰ ᱵᱚᱱ ᱠᱷᱚᱸᱰᱟ, ᱚᱱᱠᱟ ᱫᱚ ᱟᱫᱚ ᱵᱟᱠᱚ ᱪᱩᱨᱩᱡᱮᱜᱼᱟ ᱱᱮᱛᱟᱨ ᱵᱟᱹᱦᱩ ᱠᱩᱲᱤ ᱫᱚ᱾ ᱡᱚᱛᱚ ᱨᱚᱠᱚᱢ ᱠᱷᱚᱸᱰ ᱧᱩᱨ ᱢᱟ ᱯᱟᱹᱦᱤᱞ ᱠᱷᱚᱱ ᱦᱚᱸ ᱠᱚᱨᱟᱣ ᱦᱩᱭ ᱟᱠᱟᱱᱟ᱾ ᱱᱚᱣᱟ ᱛᱮᱭᱟᱜ ᱛᱤᱱᱟᱹᱜ ᱵᱮᱥ ᱵᱩᱡᱷᱟᱹᱜᱼᱟ, ᱴᱨᱟᱭᱟᱞ ᱵᱤᱰᱟᱹᱣ ᱯᱮ ᱛᱟᱵᱚᱱ ᱱᱚᱣᱟ ᱛᱮ᱾ ᱵᱚᱸᱜᱟ ᱵᱩᱨᱩ ᱠᱚᱨᱮ ᱱᱟᱦᱟᱜ ᱱᱚᱣᱟ ᱛᱮ ᱠᱷᱚᱸᱰᱟ ᱪᱮᱛᱟᱱ ᱨᱮ᱾ ᱚᱱᱠᱟ ᱜᱮ ᱠᱚᱨᱟᱣ ᱦᱩᱭᱩᱜᱼᱟ ᱱᱮᱛᱟᱨ ᱫᱚ, ᱞᱟᱹᱭᱟᱫ ᱵᱤᱱᱟᱹᱧ ᱯᱮᱨᱟ, ᱡᱩᱜᱽ ᱵᱚᱫᱚᱞᱮᱱᱟ᱾ ᱵᱚᱫᱚᱞ, ᱤᱧ ᱱᱚᱣᱟ ᱠᱮᱯ ᱡᱚᱛᱚ ᱠᱷᱚᱱ ᱵᱮᱥᱤᱧ ᱵᱩᱡᱷᱟᱹᱣᱮᱫᱼᱟ᱾ ᱱᱚᱣᱟ᱾ ᱦᱮᱸ? ᱚᱱᱠᱟ ᱜᱮᱢ ᱪᱮᱫ ᱟᱠᱟᱫᱼᱟ? ᱦᱳᱭ, ᱚᱱᱠᱟ ᱵᱟᱭ ᱴᱷᱤᱠᱟᱹᱜ ᱠᱟᱱᱟ᱾ ᱟᱨ ᱪᱟᱹᱴᱱᱤ ᱠᱚᱠᱤᱱ ᱟᱹᱜᱩ ᱠᱮᱜᱼᱟ᱾ ᱧᱮᱞ ᱞᱟᱦᱟ ᱠᱤᱱ ᱠᱟᱱᱟ ᱵᱚᱱ᱾ ᱪᱮᱫ ᱟᱭᱰᱤᱭᱟ ᱠᱷᱚᱱᱟᱜ ᱠᱤᱱ ᱞᱟᱜᱟᱣᱮᱫᱼᱟ ᱱᱚᱣᱟ ᱨᱮ? ᱟᱹᱰᱤ ᱢᱩᱥᱠᱤᱞ ᱟᱹᱰᱤ ᱡᱟᱞᱟ᱾ ᱟᱭᱰᱤᱭᱟ ᱟᱞᱚᱯᱮ ᱞᱟᱹᱭᱟ ᱜᱟᱛᱮ ᱠᱚ, ᱛᱤᱱᱟᱹᱜ ᱰᱷᱮᱨ ᱥᱟᱢᱟᱱ ᱱᱚᱣᱟ ᱵᱟᱠᱷᱨᱟ ᱛᱮ᱾ ᱱᱚᱜᱼᱚ ᱱᱚᱣᱟ ᱤᱭᱟᱹ ᱨᱮ ᱢᱮᱱᱟᱜᱼᱟ, ᱡᱚᱨᱤ ᱨᱮ᱾ ᱪᱟᱵᱟᱭᱮᱱᱟ? ᱢᱮᱱᱟᱜ ᱜᱮᱭᱟ, ᱦᱟᱸᱰᱮ ᱢᱮᱱᱟᱜ ᱜᱮᱭᱟ᱾ ᱱᱤᱛᱚᱜ ᱫᱚ ᱱᱚᱜᱼᱚᱭ ᱱᱚᱝᱠᱟ᱾ ᱱᱚᱝᱠᱟ ᱜᱟᱛᱮ ᱠᱚ ᱧᱮᱞ ᱫᱟᱲᱮᱭᱟᱜ ᱠᱟᱱᱟ ᱵᱚᱱ, ᱫᱤᱠᱩ ᱜᱟᱡᱟᱲ ᱨᱮᱵᱚᱱ ᱛᱟᱦᱮᱸ ᱞᱮᱱᱠᱷᱟᱱ ᱱᱚᱣᱟ ᱠᱚ ᱠᱤᱨᱤᱧ ᱯᱟᱲᱟᱜᱼᱟ᱾ ᱵᱟᱝ ᱠᱤᱨᱤᱧ ᱞᱮᱠᱷᱟᱱ ᱦᱚᱸ ᱵᱟᱹᱦᱩ ᱛᱟᱠᱚ ᱠᱚ ᱟᱹᱲᱤᱥᱚᱜᱼᱟ᱾ ᱵᱟᱹᱦᱩ ᱦᱚᱸᱠᱚ ᱟᱹᱲᱤᱥᱚᱜᱼᱟ, ᱵᱚᱸᱜᱟ ᱦᱚᱸᱠᱚ ᱟᱹᱲᱤᱥᱚᱜᱼᱟ᱾ ᱵᱚᱸᱜᱟ ᱠᱚ ᱟᱹᱲᱤᱥᱚᱜ ᱠᱟᱱᱟ ᱱᱚᱰᱮ᱾ ᱱᱚᱛᱮ ᱨᱤᱱ ᱵᱚᱸᱜᱟ, ᱱᱚᱛᱮ ᱫᱚ ᱫᱤᱠᱩ ᱵᱚᱸᱜᱟ ᱛᱚ᱾ ᱫᱤᱠᱩ ᱵᱚᱸᱜᱟ ᱚᱲᱟᱜ ᱨᱮᱦᱚᱸ ᱧᱮᱧᱮᱞ ᱠᱚᱠᱚ ᱦᱤᱡᱩᱜᱼᱟ, ᱱᱚᱣᱟ ᱧᱮᱧᱮᱞ ᱠᱚ, ᱚᱠᱚᱭ ᱠᱚ ᱪᱮᱫ ᱞᱮᱠᱟ ᱠᱚ ᱵᱮᱱᱟᱣ ᱟᱠᱟᱫᱼᱟ᱾ ᱮᱱᱟᱝ ᱮ ᱦᱮᱡ ᱞᱮᱱᱟ ᱟᱱᱴᱤ, ᱤᱱ ᱨᱮᱫᱚ ᱟᱹᱣᱨᱤᱧ ᱵᱮᱱᱟᱣ ᱮᱦᱚᱵ ᱛᱟᱦᱮᱸᱫ, ᱱᱚᱰᱮ ᱦᱮᱡ ᱞᱮᱱ ᱛᱟᱦᱮᱸᱫ ᱱᱚᱣᱟ ᱨᱩᱢ᱾ ᱟᱫᱚ ᱠᱚ ᱞᱟᱹᱭᱟ ᱵᱟᱭ ᱵᱮᱱᱟᱣᱮᱫᱼᱟ᱾ ᱡᱚᱛᱚ ᱦᱚᱲ ᱱᱤᱛᱚᱜ ᱫᱚ ᱢᱮᱥᱟᱢᱤᱥᱤ ᱦᱚᱲ ᱠᱚ ᱛᱟᱦᱮᱱ ᱜᱮᱭᱟ, ᱮᱱᱠᱷᱟᱱ ᱫᱚ ᱵᱮᱱᱟᱣ ᱫᱚ ᱫᱚᱨᱠᱟᱨ ᱜᱮ᱾ ᱱᱚᱝᱠᱟ ᱪᱟᱨᱡᱽ ᱨᱮ ᱠᱚᱛᱮ ᱠᱤᱱ ᱵᱮᱱᱟᱣᱮᱫᱼᱟ᱾ ᱡᱤᱱᱤᱥ ᱠᱚᱦᱚᱸ ᱵᱟᱹᱞᱤᱧ ᱟᱹᱜᱩ ᱫᱟᱲᱮᱭᱟᱠᱤᱱ ᱠᱟᱱᱟ, ᱯᱩᱭᱥᱟᱹ ᱠᱚᱦᱚᱸ ᱵᱟᱹᱞᱤᱧ ᱦᱩᱭᱩᱜ ᱠᱟᱱᱟ, ᱚᱱᱟᱛᱮ ᱱᱚᱣᱟ ᱪᱟᱨᱡᱽ ᱦᱟᱹᱱᱤᱭᱟᱜ ᱠᱚᱛᱮ ᱨᱮᱦᱚᱸ ᱠᱟᱹᱢᱤ ᱛᱚᱲᱟᱣᱮᱫ ᱛᱟᱹᱞᱤᱧᱟ᱾ ᱧᱮᱞ ᱫᱟᱲᱮᱭᱟᱜ ᱠᱟᱱᱟ ᱵᱚᱱ᱾ ᱟᱨ ᱪᱮᱫ ᱞᱮᱠᱟ ᱠᱤᱱ ᱵᱮᱱᱟᱣ ᱟᱠᱟᱫ, ᱠᱚᱢᱮᱱᱴ ᱨᱮ ᱠᱟᱹᱴᱤᱡ ᱞᱟᱹᱭ ᱛᱟᱵᱚᱱ ᱯᱮ᱾ ᱟᱨ ᱠᱚᱢᱮᱱᱴ ᱠᱟᱹᱴᱤᱡ ᱠᱚᱢᱚᱜ ᱠᱟᱱᱟ, ᱡᱟᱦᱟᱸ ᱛᱤᱱᱟᱹᱜ ᱦᱚᱲ ᱠᱚ ᱧᱮᱞᱮᱫ ᱛᱟᱵᱚᱱᱟ, ᱡᱚᱛᱚ ᱦᱚᱲ ᱠᱟᱹᱴᱤᱡ ᱠᱚᱢᱮᱱᱴ ᱵᱟᱲᱟ ᱧᱚᱜ ᱛᱟᱵᱚᱱ ᱯᱮ᱾ ᱟᱹᱞᱤᱧ ᱦᱚᱸ ᱵᱮᱥ ᱞᱤᱧ ᱵᱩᱡᱷᱟᱹᱣᱟ, ᱨᱟᱹᱥᱠᱟᱹ ᱞᱤᱧ ᱵᱩᱡᱷᱟᱹᱣᱟ᱾ ᱯᱷᱟᱭᱱᱟᱞᱤ ᱜᱟᱛᱮ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱠᱚᱢᱯᱞᱤᱴ ᱩᱛᱟᱹᱨᱮᱜᱼᱟ ᱠᱤᱱ ᱱᱤᱛᱚᱜ ᱫᱚ ᱱᱟᱜ᱾ ᱪᱮᱦᱨᱟ ᱧᱮᱞᱚᱜ ᱠᱟᱱᱟ, ᱱᱚᱜᱼᱚᱭ ᱛᱚ ᱠᱤᱱ ᱵᱮᱱᱟᱣ ᱠᱤᱱ ᱪᱷᱩᱴᱟᱹᱣ ᱟᱠᱟᱱ ᱜᱮᱭᱟ, ᱟᱹᱣᱨᱤ ᱠᱤᱱ ᱠᱚᱢᱯᱞᱤᱴᱟ᱾ ᱱᱤᱛᱚᱜ ᱫᱚ ᱱᱟᱜ ᱠᱚᱢᱯᱞᱤᱴ ᱜᱚᱫᱚᱜ ᱠᱟᱱᱟ, ᱱᱤᱭᱟᱹ ᱜᱮ ᱞᱟᱥᱴ ᱢᱮᱱᱟᱜᱼᱟ ᱟᱹᱱᱤᱡ, ᱱᱚᱜᱼᱚᱭ ᱛᱚ ᱧᱮᱞ ᱫᱟᱲᱮᱭᱟᱜ ᱠᱟᱱᱟ᱾ ᱟᱨ ᱪᱮᱫ ᱞᱮᱠᱟ ᱠᱷᱚᱵᱚᱨ? ᱠᱷᱚᱵᱚᱨ ᱠᱚ ᱱᱟᱯᱟᱭ ᱜᱮ᱾ ᱵᱮᱥ ᱜᱮ ᱵᱩᱡᱷᱟᱹᱜ ᱠᱟᱱᱟ ᱛᱚ? ᱪᱮᱫ ᱤᱧ ᱪᱮᱫ ᱞᱟᱹᱭᱟ? ᱡᱚᱛᱚ ᱦᱟᱱᱛᱮ ᱱᱟᱛᱮ ᱫᱩᱭᱞᱟᱹ ᱯᱟᱭᱞᱟ ᱪᱟᱵᱟᱜ ᱛᱤᱧᱟ᱾ ᱟᱫᱚ ᱱᱚᱝᱠᱟ ᱫᱩᱲᱩᱵ ᱨᱮᱜᱤᱧ ᱛᱟᱦᱮᱸ ᱠᱚᱜᱼᱟ, ᱚᱠᱟ ᱪᱟᱵᱟᱭᱮᱱᱟ ᱛᱤᱧ ᱢᱮᱱᱟᱹᱧ᱾ ᱩᱫᱽᱜᱟᱹᱨ ᱜᱮ ᱩᱱᱟᱹᱜ ᱵᱩᱡᱷᱟᱹᱜ ᱠᱟᱱᱟ, ᱮᱱᱛᱮ ᱨᱮᱦᱚᱸ ᱯᱷᱮᱱ ᱵᱟᱹᱧ ᱪᱟᱹᱞᱩᱭᱮᱫᱼᱟ᱾ ᱜᱟᱛᱮ ᱠᱚ ᱪᱮᱫ ᱵᱚ ᱞᱟᱹᱭᱟ, ᱩᱫᱽᱜᱟᱹᱨ ᱨᱮ ᱪᱷᱩᱴᱟᱹᱣ ᱦᱩᱭ ᱟᱠᱟᱱᱟ᱾ ᱟᱨ ᱫᱤᱠᱩ ᱜᱟᱡᱟᱲ ᱵᱟᱝ ᱛᱟᱦᱮᱱᱟ, ᱱᱚᱜᱼᱚ ᱱᱚᱝᱠᱟ ᱯᱟᱲᱟᱜᱼᱟ᱾ ᱫᱤᱠᱩᱣᱟᱜ ᱦᱚᱸ ᱯᱚᱨᱚᱵᱽ ᱢᱟᱱᱟᱣ ᱢᱮ, ᱟᱨ ᱱᱚᱛᱮ ᱥᱟᱱᱛᱟᱲᱟᱜ ᱯᱚᱨᱚᱵᱽ ᱢᱟᱱᱟᱣ ᱢᱮ᱾ ᱥᱟᱱᱛᱟᱲᱟᱜ ᱢᱟ ᱟᱵᱚ ᱵᱚᱱ ᱢᱟᱱᱟᱣ ᱜᱮᱭᱟ᱾ ᱱᱚᱜᱼᱚ ᱱᱚᱝᱠᱟ ᱫᱤᱠᱩ ᱫᱤᱥᱚᱢ ᱨᱮᱢ ᱛᱟᱦᱮᱸ ᱞᱮᱱᱠᱷᱟᱱ ᱫᱤᱠᱩᱣᱟᱜ ᱦᱚᱸ ᱱᱚᱜᱼᱚ ᱱᱚᱝᱠᱟ ᱢᱟᱱᱟᱣ ᱯᱟᱲᱟᱜ ᱠᱟᱱᱟ᱾ ᱪᱮᱫ ᱵᱚᱱ ᱞᱟᱹᱭᱟ? ᱡᱚᱛᱚ ᱨᱚᱠᱚᱢ᱾ ᱢᱤᱫ ᱨᱟᱣᱟ ᱠᱷᱟᱱ ᱠᱩᱞᱤ ᱨᱮᱜᱮ ᱠᱚ ᱫᱚᱦᱚᱜᱼᱟ, ᱚᱱᱟ ᱠᱷᱚᱱ ᱵᱮᱴᱟᱨᱟ ᱡᱮ ᱠᱚᱨᱟᱣ ᱞᱮ ᱠᱷᱟᱱ ᱴᱷᱤᱠ ᱦᱮᱸ ᱪᱮ? ᱟᱨ ᱱᱚᱣᱟ ᱫᱚ ᱵᱚᱸᱜᱟ ᱵᱩᱨᱩ ᱞᱟᱹᱜᱤᱫ ᱟᱹᱞᱤᱧ ᱫᱚ ᱱᱟᱦᱟᱜ ᱵᱟᱹᱞᱤᱧ ᱵᱮᱱᱟᱣᱮᱫᱼᱟ᱾ ᱟᱹᱞᱤᱧ ᱫᱚ ᱨᱟᱹᱥᱠᱟᱹ ᱡᱚᱝ ᱛᱮᱞᱤᱧ ᱵᱮᱱᱟᱣ ᱡᱚᱝ ᱠᱟᱱᱟ, ᱦᱚᱲ ᱠᱚ ᱧᱮᱞ ᱦᱚᱪᱚ ᱞᱟᱹᱜᱤᱫ᱾ ᱱᱚᱛᱮᱱ ᱠᱚ ᱫᱤᱠᱩ ᱠᱚ ᱡᱩᱫᱤ ᱟᱞᱚ ᱠᱚ ᱞᱟᱹᱭ ᱢᱟ ᱡᱮ ᱚᱱᱟ ᱱᱩᱠᱤᱱ ᱫᱚ ᱵᱟᱹᱠᱤᱱ ᱵᱮᱱᱟᱣᱮᱫᱼᱟ᱾ ᱦᱤᱡᱩᱜ ᱫᱚᱠᱚ ᱧᱮᱧᱮᱞ ᱦᱚᱸ᱾ ᱧᱮᱧᱮᱞ ᱠᱚ ᱦᱤᱡᱩᱜᱼᱟ ᱚᱲᱟᱜ, ᱵᱮᱱᱟᱣᱮᱫᱼᱟ ᱵᱮᱱ ᱪᱮ ᱵᱟᱝ ᱜᱮ? ᱠᱷᱟᱱ ᱠᱚ ᱞᱟᱹᱭᱟ ᱵᱮᱱᱟᱣ ᱵᱮᱱ, ᱚᱱᱠᱟᱭᱟᱠᱚ᱾ ᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ ᱵᱷᱮᱜᱟᱨ ᱵᱷᱮᱜᱟᱨ ᱡᱟᱹᱛᱤ, ᱡᱚᱛᱚ ᱦᱚᱲ ᱜᱮᱠᱚ ᱵᱮᱱᱟᱭᱟ ᱱᱚᱰᱮ ᱫᱚ᱾ ᱪᱚᱲᱟᱣ ᱠᱟᱛᱮ ᱛᱟᱦᱮᱸ ᱦᱩᱭᱩᱜᱼᱟ, ᱟᱨ ᱪᱮᱫ ᱵᱚ ᱪᱮᱠᱟᱭᱟ?